ᱛᱟᱞᱟ ᱨᱟᱪᱟᱨᱮ ᱥᱟᱨᱡᱚᱢ ᱥᱟᱠᱟᱢ ᱨᱮ ᱛᱤᱸᱜᱩ ᱠᱟᱛᱮ ᱵᱟᱯᱞᱟ ᱦᱩᱭᱩᱜᱼᱟ, ᱢᱟᱱᱮ ᱵᱟᱦᱟ ᱥᱟᱦᱟ ᱦᱩᱭᱩᱜᱼᱟ᱾ ᱱᱚᱣᱟ ᱫᱟᱹᱲᱩᱣᱟᱹ ᱫᱚ ᱡᱟᱦᱮᱨ ᱜᱟᱲ ᱫᱚ ᱟᱡ ᱦᱚᱸ ᱵᱟᱭ ᱞᱮᱵᱮᱫᱟ, ᱫᱤᱯᱤᱞᱟᱭ᱾ ᱟᱵᱚ ᱡᱚᱠᱷᱚᱱ ᱵᱟᱦᱟ ᱨᱮ, ᱢᱟᱜ ᱢᱚᱬᱮ ᱨᱮ ᱡᱟᱦᱮᱨ ᱨᱮ ᱦᱤᱡᱩᱜᱼᱟ, ᱱᱚᱣᱟ ᱫᱟᱹᱲᱩᱣᱟᱹ ᱟᱵᱚ ᱛᱟᱦᱮᱱ ᱛᱟᱵᱚᱱᱟ, ᱱᱚᱣᱟ ᱫᱟᱹᱲᱩᱣᱟᱹ ᱫᱤᱯᱤᱞᱟᱭ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱢᱤᱫ ᱱᱟᱣᱟ ᱥᱟᱛᱟᱢ ᱤᱫᱤ ᱠᱟᱛᱮ, ᱢᱤᱫ ᱥᱚᱢᱟᱡᱽ ᱨᱮᱱᱟᱜ ᱥᱟᱛᱟᱢ ᱤᱫᱤ ᱠᱟᱛᱮ, ᱡᱟᱦᱟᱸ ᱫᱚ ᱜᱩᱲᱫᱟᱹᱣ ᱧᱟᱯᱟᱢ ᱵᱟᱯᱞᱟ ᱨᱮ ᱠᱚᱲᱟ ᱜᱤᱫᱽᱨᱟᱹ ᱡᱩᱫᱤ ᱢᱤᱫᱴᱟᱝ ᱠᱩᱲᱤ ᱜᱤᱫᱽᱨᱟᱹ ᱟᱹᱜᱩ ᱠᱮᱫᱮᱭᱟᱭ, ᱚᱱᱟ ᱛᱟᱭᱚᱢ ᱩᱱᱠᱤᱱ ᱨᱮᱱ ᱜᱤᱫᱽᱨᱟᱹ ᱠᱤᱱ ᱦᱩᱭᱱᱟ, ᱚᱱᱟ ᱛᱟᱭᱚᱢ ᱩᱱᱠᱤᱱᱟᱜ ᱵᱟᱯᱞᱟ ᱚᱠᱟ ᱞᱮᱠᱟ ᱦᱩᱭᱩᱜᱼᱟ, ᱪᱮᱫ ᱫᱟᱹᱣᱲᱟᱹ ᱪᱮᱛᱟᱱ ᱨᱮ ᱦᱩᱭᱩᱜᱼᱟ ᱥᱮ ᱵᱟᱝ ᱦᱩᱭᱩᱜᱼᱟ, ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱚᱱᱟ ᱥᱟᱶᱛᱮ ᱱᱤᱛ ᱨᱤᱥᱮᱱᱴᱞᱤ ᱢᱤᱫᱴᱟᱝ ᱜᱷᱚᱴᱱᱟ, ᱡᱟᱦᱟᱸ ᱫᱚ ᱢᱤᱫᱴᱟᱝ ᱢᱟᱜ ᱢᱚᱬᱮ ᱨᱮ ᱜᱩᱨᱩ ᱵᱟᱵᱟᱭ ᱥᱮᱱ ᱞᱮᱱ ᱛᱟᱦᱮᱸᱫ, ᱡᱟᱦᱟᱸ ᱫᱚ ᱯᱚᱰᱰᱟᱰᱤ ᱢᱟᱜ ᱢᱚᱬᱮ ᱨᱮ᱾ ᱮᱱᱠᱷᱟᱱ ᱚᱸᱰᱮ ᱠᱷᱚᱱᱟᱜ ᱜᱮ ᱠᱤᱪᱷᱩ ᱜᱟᱱ ᱠᱟᱛᱷᱟ ᱥᱟᱢᱟᱝ ᱨᱮ ᱦᱤᱡᱩᱜ ᱠᱟᱱᱟ, ᱠᱚᱱᱴᱨᱳᱵᱷᱟᱨᱥᱤ ᱛᱮᱭᱟᱨᱚᱜ ᱠᱟᱱᱟ᱾ ᱮᱱᱠᱷᱟᱱ ᱦᱚᱸᱜᱼᱚᱭ ᱱᱚᱣᱟ ᱤᱫᱤ ᱠᱟᱛᱮ ᱦᱚᱸᱵᱚᱱ ᱠᱟᱛᱷᱟᱜ ᱟᱵᱚᱱ᱾ ᱚᱱᱟ ᱞᱟᱦᱟ ᱨᱤᱧ ᱱᱮᱦᱚᱨ ᱟᱵᱚᱱᱟ, ᱡᱟᱦᱟᱸᱭ ᱠᱚ ᱱᱚᱣᱟ ᱞᱟᱭᱤᱵᱷ ᱥᱴᱨᱤᱢ ᱵᱚᱱ ᱧᱮᱞ ᱮᱫᱟ, ᱡᱩᱫᱤ ᱟᱯᱮ ᱠᱚ ᱡᱚᱯᱲᱟᱣ ᱥᱟᱱᱟ ᱵᱚᱱᱟ, ᱮᱱᱠᱷᱟᱱ ᱫᱚ ᱠᱚᱢᱮᱱᱴ ᱵᱚᱠᱥ ᱨᱮ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱯᱮ ᱡᱚᱯᱲᱟᱣ ᱫᱟᱲᱮᱭᱟᱜᱼᱟ ᱟᱨ ᱟᱯᱮ ᱠᱚᱣᱟᱜ ᱡᱟᱦᱟᱸ ᱠᱩᱠᱞᱤ ᱛᱟᱦᱮᱱᱟ, ᱚᱱᱟ ᱦᱚᱸᱯᱮ ᱫᱚᱦᱚ ᱫᱟᱲᱮᱭᱟᱜᱼᱟ᱾ ᱜᱩᱨᱩ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ, ᱮᱛᱚᱦᱚᱵ ᱨᱮ ᱚᱱᱟ ᱵᱟᱲᱟᱭ ᱥᱟᱱᱟᱧᱟ, ᱡᱟᱦᱟᱸ ᱞᱮᱠᱟ ᱵᱟᱯᱞᱟ ᱫᱚ ᱛᱤᱱᱟᱹᱜ ᱦᱟᱹᱴᱤᱧ ᱨᱮ ᱵᱟᱯᱞᱟ ᱢᱮᱱᱟᱜ ᱟᱠᱟᱫᱟ? ᱦᱮᱸ, ᱦᱮᱸ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱢᱟᱱᱚᱛ ᱡᱚᱦᱟᱨ᱾ ᱟᱵᱚ ᱦᱚᱲ ᱦᱚᱯᱚᱱᱟᱜ ᱵᱟᱯᱞᱟ ᱫᱚ ᱢᱤᱫᱴᱟᱝ ᱚᱲᱟᱜ ᱨᱮᱱᱟᱜ ᱯᱨᱚᱛᱛᱮᱠᱴᱤ ᱦᱚᱲᱟᱜ ᱟᱯᱟᱱ ᱟᱹᱯᱤᱱᱟᱜ ᱡᱤᱭᱚᱱ ᱨᱮᱱᱟᱜ ᱢᱤᱫᱴᱟᱝ ᱢᱩᱞ ᱦᱤᱸᱥ ᱠᱟᱱᱟ᱾ ᱱᱚᱣᱟ ᱛᱮᱜᱮ ᱥᱤᱥᱤᱨᱡᱚᱱ ᱨᱮ ᱞᱟᱦᱟᱜ ᱠᱟᱱ ᱛᱟᱵᱚᱱᱟ᱾ ᱟᱵᱚ ᱥᱟᱱᱛᱟᱲ ᱦᱚᱯᱚᱱᱟᱜ ᱵᱟᱯᱞᱟ ᱫᱚ ᱢᱮᱱᱟᱜᱼᱟ ᱛᱤᱱᱟᱹᱜ ᱵᱮᱲᱦᱟᱭ ᱛᱮ, ᱥᱮᱫᱟᱭ ᱢᱤᱫ ᱨᱚᱠᱚᱢ ᱛᱟᱦᱮᱸ ᱠᱟᱱᱟ, ᱱᱤᱛᱚᱜ ᱫᱚ ᱟᱹᱨᱩ ᱯᱷᱮᱨᱟᱣ ᱠᱟᱛᱮ ᱥᱚᱡᱷᱮ ᱟᱠᱟᱱᱟ᱾ ᱛᱚ ᱱᱚᱣᱟ ᱫᱚ ᱢᱚᱫᱽᱫᱷᱮ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱫᱩᱣᱟᱹᱨ ᱵᱟᱯᱞᱟ᱾ ᱱᱚᱣᱟ ᱫᱚ ᱢᱟᱨᱟᱝ ᱵᱟᱯᱞᱟ ᱠᱟᱱᱟ, ᱟᱨ ᱥᱟᱹᱜᱩᱱ ᱵᱟᱯᱞᱟ, ᱧᱮᱞ ᱧᱮᱯᱮᱞ ᱠᱟᱛᱮ, ᱱᱚᱣᱟ ᱡᱟᱶᱟᱭ ᱥᱮ ᱡᱟᱶᱟᱭ ᱫᱷᱩᱛᱤ ᱠᱟᱛᱮ ᱥᱮ ᱵᱟᱹᱦᱩ ᱵᱟᱸᱫᱮ ᱠᱟᱛᱮ ᱥᱮ ᱡᱚᱢ ᱧᱩ ᱠᱟᱛᱮ ᱟᱨ ᱢᱤᱫᱴᱟᱝ ᱜᱤᱨᱟᱹ ᱛᱚᱞ ᱠᱟᱛᱮ ᱵᱟᱯᱞᱟ ᱦᱩᱭᱩᱜᱼᱟ᱾ ᱱᱚᱣᱟ ᱫᱚ ᱟᱵᱚᱣᱟᱜ ᱫᱚ ᱥᱟᱹᱜᱩᱱ ᱵᱟᱯᱞᱟ ᱠᱟᱱᱟ, ᱫᱩᱣᱟᱹᱨ ᱵᱟᱯᱞᱟ, ᱢᱟᱱᱮ ᱠᱩᱲᱤ ᱜᱤᱫᱽᱨᱟᱹ ᱚᱲᱟᱜ ᱨᱮ ᱫᱩᱣᱟᱹᱨ ᱥᱤᱸᱫᱩᱨ ᱵᱟᱯᱞᱟ ᱦᱩᱭᱩᱜᱼᱟ᱾ ᱟᱨ ᱢᱤᱫᱴᱟᱝ ᱵᱟᱯᱞᱟ ᱦᱩᱭᱩᱜ ᱠᱟᱱᱟ, ᱟᱠᱚ ᱛᱮᱠᱚ ᱧᱟᱯᱟᱢ ᱞᱮᱱᱠᱷᱟᱱ ᱫᱚ ᱱᱩᱠᱩᱣᱟᱜ ᱢᱤᱫᱴᱟᱝ ᱵᱟᱯᱞᱟ ᱢᱮᱱᱟᱜᱼᱟ, ᱱᱚᱣᱟ ᱫᱚ ᱵᱟᱦᱟ ᱥᱟᱦᱟ ᱵᱟᱯᱞᱟ ᱠᱟᱱᱟ᱾ ᱟᱨᱚ ᱢᱤᱫᱴᱟᱝ ᱵᱟᱯᱞᱟ ᱢᱮᱱᱟᱜᱼᱟ, ᱡᱟᱦᱟᱸᱭ ᱫᱚ ᱦᱚᱭᱛᱳ ᱨᱟᱺᱰᱤᱭᱮᱱᱟᱭ, ᱥᱮ ᱟᱨᱚ ᱪᱷᱟᱹᱰᱣᱤᱭᱮᱱᱟᱭ, ᱪᱷᱟᱹᱰᱣᱤ ᱥᱟᱠᱟᱢ ᱚᱲᱮᱡ ᱮᱱᱟ, ᱥᱮ ᱵᱤᱥᱮᱥ ᱠᱟᱛᱮ ᱨᱟᱺᱰᱤ ᱠᱚᱣᱟᱜ ᱜᱮ ᱠᱟᱛᱮ ᱚᱱᱟ ᱥᱟᱸᱜᱷᱟ ᱵᱟᱯᱞᱟ ᱠᱟᱱᱟ᱾ ᱟᱨ ᱢᱤᱫᱴᱟᱝ ᱵᱟᱯᱞᱟ ᱦᱩᱭᱩᱜᱼᱟ, ᱱᱚᱣᱟ ᱫᱚ ᱴᱩᱝᱠᱤ ᱫᱤᱯᱤᱞ ᱵᱟᱯᱞᱟ᱾ ᱟᱫᱚ ᱱᱚᱜᱼᱚᱭ ᱱᱤᱭᱟᱹ ᱵᱟᱯᱞᱟ ᱠᱚᱜᱮ ᱟᱵᱚ ᱱᱤᱛ ᱪᱚᱞ ᱢᱮᱱᱟᱜᱼᱟ᱾ ᱥᱮᱫᱟᱭ ᱫᱚ ᱢᱤᱫ ᱨᱚᱠᱚᱢ ᱚᱨ ᱤᱛᱩᱫ ᱵᱟᱯᱞᱟ ᱛᱟᱦᱮᱸ ᱠᱟᱱᱟ᱾ ᱱᱚᱣᱟ ᱚᱨ ᱤᱛᱩᱫ ᱵᱟᱯᱞᱟ ᱫᱚ, ᱱᱚᱣᱟ ᱫᱚ ᱟᱵᱚ ᱫᱷᱚᱨᱚᱢ ᱵᱟᱭ ᱥᱟᱯᱳᱨᱴᱟ᱾ ᱟᱵᱚᱣᱟᱜ ᱱᱚᱣᱟ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱠᱟᱛᱷᱟ ᱠᱟᱱᱟ, ᱥᱟᱥᱛᱚᱨ ᱠᱟᱛᱷᱟ, ᱡᱚᱢᱥᱤᱢ ᱵᱤᱱᱛᱤ ᱨᱮ ᱱᱚᱣᱟ ᱨᱮᱱᱟᱜ ᱦᱤᱸᱥ ᱵᱟᱝ ᱧᱟᱢᱚᱜᱼᱟ ᱡᱮ ᱡᱳᱨᱛᱮ ᱚᱨ ᱠᱟᱛᱮ ᱤᱛᱩᱫ ᱠᱟᱛᱮ ᱵᱟᱯᱞᱟ ᱠᱮᱫᱮᱭᱟᱭ᱾ ᱚᱱᱟᱛᱮ ᱱᱚᱣᱟ ᱫᱚ ᱱᱤᱛᱚᱜ ᱫᱚ ᱵᱟᱪᱚᱠ ᱟᱠᱟᱱᱟ ᱟᱨ ᱚᱱᱟ ᱫᱚ ᱵᱟᱹᱱᱩᱜ ᱜᱮᱭᱟ ᱥᱚᱢᱟᱡᱽ ᱨᱮ᱾ ᱛᱟᱦᱞᱮ ᱱᱤᱛᱚᱜ ᱫᱚ ᱱᱚᱜᱼᱚ ᱱᱟ ᱠᱚ, ᱱᱤᱭᱟᱹ ᱵᱟᱯᱞᱟ ᱠᱚᱵᱚᱱ ᱵᱟᱲᱟᱭᱮᱫᱟ, ᱱᱚᱜᱼᱚ ᱱᱚᱣᱟ ᱠᱟᱛᱷᱟ ᱠᱟᱱᱟ᱾ ᱮᱠᱟᱞ ᱜᱩᱨᱩ ᱵᱟᱵᱟ, ᱦᱚᱸᱜᱼᱚᱭ ᱡᱟᱦᱟᱸ ᱞᱮᱠᱟ ᱱᱤᱛ ᱠᱚᱸᱰᱮᱞ ᱧᱟᱯᱟᱢ ᱵᱟᱯᱞᱟ ᱡᱟᱦᱟᱸ ᱟᱨ ᱢᱤᱫᱴᱟᱝ ᱠᱚ ᱢᱮᱛᱟᱜ ᱠᱟᱱᱟ ᱠᱚ, ᱮᱱᱠᱷᱟᱱ ᱦᱚᱸᱜᱼᱚ ᱱᱟ ᱫᱚ ᱚᱠᱟ ᱞᱮᱠᱟ? ᱦᱮᱸ, ᱦᱮᱸ᱾ ᱟᱵᱚ ᱡᱟᱦᱟᱸ ᱠᱚᱸᱰᱮᱞ ᱧᱟᱯᱟᱢ ᱵᱟᱯᱞᱟ ᱦᱩᱭᱩᱜ ᱫᱚ, ᱟᱹᱠᱤᱱ ᱛᱮ ᱦᱟᱯᱟᱛᱟᱣ ᱠᱟᱛᱮ ᱠᱤᱱ ᱵᱟᱯᱞᱟᱭᱮᱱ ᱫᱚ, ᱥᱮ ᱠᱩᱲᱤ ᱜᱤᱫᱽᱨᱟᱹ ᱚᱲᱟᱜ ᱠᱷᱚᱱᱮ ᱥᱮᱱ ᱠᱟᱛᱮ ᱠᱚᱲᱟ ᱜᱤᱫᱽᱨᱟᱹ ᱟᱸᱜᱤᱨ ᱠᱮᱫᱮ ᱫᱚ, ᱤᱫᱤ ᱠᱮᱫᱮ, ᱛᱚ ᱠᱚᱲᱟ ᱚᱲᱟᱜ, ᱰᱟᱭᱨᱮᱠᱴ ᱚᱲᱟᱜ ᱦᱚᱸ ᱤᱫᱤ ᱠᱮᱫᱮᱭᱟ, ᱟᱨ ᱵᱟᱦᱨᱮ ᱡᱟᱦᱟᱸ ᱨᱮ ᱵᱟᱠᱷᱟᱱ ᱟᱸᱜᱤᱨ ᱠᱟᱛᱮ ᱠᱤᱱ ᱥᱮᱱ ᱛᱟᱦᱮᱸᱭᱮᱱᱟ᱾ ᱚᱱᱠᱟ ᱨᱮ ᱟᱫᱚ ᱠᱚᱲᱟ ᱚᱲᱟᱜ ᱨᱮᱜᱮ ᱠᱩᱲᱤ ᱠᱚ ᱵᱟᱹᱦᱩ ᱤᱫᱤ ᱠᱮᱫᱮᱭᱟ᱾ ᱱᱚᱜᱼᱚ ᱱᱟ ᱡᱟᱦᱟᱸ ᱵᱟᱯᱞᱟ ᱫᱚ, ᱱᱚᱣᱟ ᱫᱚ ᱟᱵᱚᱣᱟᱜ ᱮᱢᱱᱤ ᱫᱩᱣᱟᱹᱨ ᱵᱟᱯᱞᱟ ᱨᱮᱱᱟᱜ ᱡᱮ ᱥᱟᱹᱜᱩᱱ ᱵᱟᱯᱞᱟ ᱨᱮᱱᱟᱜ ᱡᱟᱦᱟᱸ ᱟᱵᱚᱣᱟᱜ ᱥᱮᱨᱣᱟ ᱢᱮᱱᱟᱜ ᱫᱚ, ᱡᱟᱦᱟᱸ ᱟᱵᱚ ᱵᱟᱯᱞᱟ ᱥᱚᱢᱟᱡᱽ ᱥᱮᱨᱣᱟ ᱛᱟᱞᱟᱛᱮ ᱱᱚᱣᱟ ᱵᱟᱯᱞᱟ ᱠᱟᱹᱢᱤ ᱦᱚᱨᱟ, ᱵᱚᱸᱜᱟ ᱵᱩᱨᱩ ᱥᱟᱢᱟᱝ ᱠᱟᱛᱮ, ᱥᱩᱱᱩᱢ ᱥᱟᱥᱟᱝ ᱠᱟᱛᱮ, ᱪᱷᱟᱢᱰᱟ ᱛᱚᱞ ᱠᱟᱛᱮ, ᱫᱟᱜ ᱵᱟᱯᱞᱟ ᱠᱟᱛᱮ, ᱢᱟᱰᱣᱟ ᱵᱮᱱᱟᱣ ᱠᱟᱛᱮ, ᱱᱚᱣᱟ ᱡᱮ ᱵᱟᱯᱞᱟ ᱦᱩᱭᱩᱜ ᱫᱚ, ᱚᱱᱟ ᱨᱮᱱᱟᱜ ᱱᱚᱜᱼᱚ ᱱᱟ ᱟᱹᱠᱤᱱ ᱛᱤᱠᱤᱱ ᱵᱟᱯᱞᱟ ᱞᱮᱱᱠᱷᱟᱱ, ᱦᱟᱯᱟᱛᱟᱣ ᱞᱮᱱᱠᱷᱟᱱ ᱫᱚ, ᱥᱮ ᱠᱚᱸᱰᱮᱞ ᱧᱟᱯᱟᱢ ᱠᱟᱛᱮ ᱠᱤᱱ ᱵᱟᱯᱞᱟ ᱞᱮᱱᱠᱷᱟᱱ ᱫᱚ, ᱱᱚᱣᱟ ᱫᱚ ᱟᱹᱰᱤ ᱩᱛᱟᱹᱨ ᱦᱤᱸᱥ ᱜᱮ ᱵᱟᱝ ᱛᱟᱦᱮᱱᱟ, ᱵᱟᱫᱚᱜᱼᱟ ᱱᱚᱣᱟ᱾ ᱵᱟᱹᱠᱤᱱ ᱛᱟᱲᱟᱢ ᱯᱟᱨᱚᱢ ᱠᱟᱫᱟ ᱠᱤᱱ, ᱚᱱᱟ ᱠᱚᱫᱚ ᱵᱟᱝ ᱦᱤᱡᱩᱜᱼᱟ᱾ ᱡᱮᱢᱚᱱ ᱦᱩᱭᱩᱜ ᱠᱟᱱᱟ, ᱟᱵᱚ ᱟᱹᱠᱤᱱ ᱛᱤᱠᱤᱱ ᱧᱟᱯᱟᱢ ᱞᱮᱱᱠᱷᱟᱱ ᱫᱚ, ᱩᱱᱠᱤ ᱠᱩᱲᱤ ᱜᱤᱫᱽᱨᱟᱹ ᱡᱮᱦᱮᱛᱩ ᱜᱟᱱᱟᱰᱤ ᱛᱟᱲᱟᱢ ᱯᱟᱨᱚᱢ ᱠᱟᱫᱟ, ᱱᱩᱭ ᱫᱚ ᱫᱟᱹᱲᱩᱣᱟᱹ ᱵᱟᱭ ᱧᱟᱢᱟ᱾ ᱫᱟᱹᱲᱩᱣᱟᱹ ᱞᱮᱵᱮᱫ ᱨᱮᱱᱟᱜ ᱟᱹᱭᱫᱟᱹᱨ ᱱᱩᱭ ᱴᱷᱮᱱ ᱵᱟᱝ ᱛᱟᱦᱮᱱᱟ᱾ ᱠᱚᱲᱟ ᱜᱤᱫᱽᱨᱟᱹ ᱟᱡ ᱛᱮᱜᱮ ᱡᱚᱠᱷᱚᱱ ᱱᱩᱭ ᱛᱟᱲᱟᱢ ᱯᱟᱨᱚᱢ ᱠᱟᱛᱮ ᱮ ᱟᱹᱜᱩ ᱠᱟᱫᱮ ᱠᱷᱟᱹᱛᱤᱨ ᱛᱮ ᱱᱩᱭ ᱦᱚᱸ ᱥᱟᱫᱚᱢ ᱵᱟᱭ ᱧᱟᱢᱮᱭᱟ᱾ ᱢᱟᱱᱮ ᱡᱟᱦᱟᱸ ᱥᱟᱫᱚᱢ ᱪᱮᱛᱟᱱ, ᱫᱟᱹᱲᱩᱣᱟᱹ ᱪᱮᱛᱟᱱ ᱥᱮ ᱜᱷᱚᱲᱟ ᱠᱟᱛᱮ ᱥᱮᱨᱢᱟ ᱪᱚᱴ ᱨᱮ ᱵᱟᱯᱞᱟ ᱦᱩᱭᱩᱜ ᱠᱚᱫᱚ, ᱵᱟᱹᱦᱩ ᱠᱚ ᱛᱩᱞ ᱠᱮᱫᱚ, ᱱᱚᱣᱟ ᱚᱱᱟ ᱵᱟᱱᱟ ᱦᱚᱲ ᱜᱮ ᱵᱟᱹᱠᱤᱱ ᱧᱟᱢᱟ᱾ ᱠᱩᱲᱤ ᱜᱤᱫᱽᱨᱟᱹ ᱡᱟᱦᱟᱸᱭ ᱟᱡᱛᱮ ᱡᱟᱶᱟᱭᱮᱱ ᱫᱚ, ᱚᱱᱟ ᱫᱚᱠᱚ ᱢᱮᱱᱟ ᱡᱮ ᱜᱟᱱᱟᱰᱤ ᱛᱟᱞᱚᱢ ᱯᱟᱨᱚᱢ ᱠᱮᱫᱟ᱾ ᱠᱩᱲᱤ ᱜᱤᱫᱽᱨᱟᱹ ᱫᱚ ᱵᱟᱯᱞᱟ ᱞᱟᱹᱜᱤᱫ ᱛᱮ ᱥᱮ ᱡᱟᱦᱟᱸᱨᱮ ᱜᱚᱝ ᱞᱟᱹᱜᱤᱫ ᱛᱮ ᱟᱡᱛᱮ ᱜᱚᱝ ᱞᱮᱱᱠᱷᱟᱱᱮ, ᱩᱱᱤ ᱫᱚ ᱜᱟᱱᱟᱰᱤ ᱛᱟᱞᱚᱢ ᱯᱟᱨᱚᱢ ᱠᱚ ᱢᱮᱱᱟ᱾ ᱢᱚᱛᱞᱚᱵ, ᱜᱟᱱᱟᱰᱤ ᱫᱚ ᱱᱚᱣᱟ ᱫᱚ ᱟᱡ ᱛᱮᱫᱚ ᱵᱟᱭ ᱯᱟᱨᱚᱢᱟ, ᱜᱟᱱᱟᱰᱤ ᱫᱚ ᱛᱩᱞ ᱯᱟᱨᱚᱢ ᱦᱩᱭᱩᱜᱼᱟ᱾ ᱵᱟᱹᱦᱩ ᱡᱟᱦᱟᱸᱭ ᱠᱚ ᱵᱟᱯᱞᱟ ᱪᱟᱞᱟᱜ ᱠᱟᱱᱟ, ᱩᱱᱠᱩ ᱵᱟᱯᱞᱟᱜ ᱠᱚ ᱥᱮᱱᱚᱜ ᱠᱟᱱᱟ, ᱵᱟᱹᱨᱭᱟᱹᱛ ᱠᱚ, ᱢᱟᱱᱮ ᱩᱱᱤ ᱠᱚᱲᱟ ᱨᱮᱱ ᱫᱟᱫᱟ ᱛᱮᱫ ᱛᱟᱠᱚ, ᱟᱡ ᱨᱮᱱ ᱵᱟᱦᱧᱟᱨ ᱥᱟᱹᱜᱟᱹᱭ ᱨᱮᱱ ᱡᱟᱦᱟᱸᱭ ᱵᱟᱦᱧᱟᱨ ᱛᱮᱫ ᱛᱟᱠᱚ, ᱱᱩᱠᱩ ᱫᱟᱹᱲᱩᱣᱟᱹ ᱛᱮ ᱚᱲᱟᱜ ᱵᱷᱤᱛᱤᱨ ᱠᱷᱚᱱ ᱠᱚ ᱚᱱᱟ ᱜᱟᱱᱟᱰᱤ ᱠᱚ ᱛᱩᱞ ᱯᱟᱨᱚᱢᱮᱭᱟ᱾ ᱛᱟᱦᱞᱮ ᱟᱡᱛᱮ ᱡᱚᱠᱷᱚᱱᱮ ᱯᱟᱨᱚᱢ ᱞᱮᱱᱠᱷᱟᱱ ᱜᱮ ᱱᱚᱣᱟ ᱜᱟᱱᱟᱰᱤ ᱥᱮ ᱚᱱᱟ ᱫᱟᱹᱲᱩᱣᱟᱹ, ᱱᱚᱣᱟ ᱥᱟᱫᱚᱢ ᱫᱟᱹᱲᱩᱣᱟᱹ ᱥᱮ ᱱᱚᱣᱟ ᱠᱷᱚᱱᱟᱜ ᱫᱚ ᱟᱡ ᱫᱚ ᱛᱟᱞᱚᱢ ᱯᱟᱨᱚᱢ ᱫᱟᱭ᱾ ᱠᱟᱨᱚᱱ ᱦᱩᱭᱩᱜ ᱠᱟᱱᱟ, ᱡᱟᱦᱮᱨ ᱮᱨᱟᱜ ᱠᱟᱱᱟ ᱱᱚᱜᱼᱚ ᱱᱚᱣᱟ ᱫᱟᱹᱲᱩᱣᱟᱹ ᱫᱚ᱾ ᱱᱚᱣᱟ ᱫᱟᱹᱲᱩᱣᱟᱹ ᱫᱚ ᱡᱟᱦᱮᱨ ᱮᱨᱟ ᱫᱚ ᱟᱡ ᱦᱚᱸ ᱵᱟᱭ ᱞᱮᱵᱮᱫᱟ, ᱫᱤᱯᱤᱞᱟᱭ᱾ ᱟᱵᱚ ᱡᱚᱠᱷᱚᱱ ᱵᱟᱦᱟ ᱨᱮ, ᱢᱟᱜ ᱢᱚᱬᱮ ᱨᱮ ᱡᱟᱦᱮᱨ ᱮᱨᱟ ᱦᱤᱡᱩᱜᱼᱟ, ᱱᱚᱣᱟ ᱫᱟᱹᱲᱩᱣᱟᱹ ᱟᱵᱚ ᱛᱟᱦᱮᱱ ᱛᱟᱵᱚᱱᱟ, ᱱᱚᱣᱟ ᱫᱟᱹᱲᱩᱣᱟᱹ ᱫᱤᱯᱤᱞᱟᱭ᱾ ᱚᱱᱠᱟᱱᱟᱜ ᱠᱟᱱᱟ, ᱩᱱᱤᱭᱟᱜ ᱞᱮᱵᱮᱫ ᱨᱮᱱᱟᱜ ᱫᱚ ᱵᱟᱝ ᱠᱟᱱᱟ᱾ ᱢᱮᱱᱠᱷᱟᱱ ᱢᱤᱫᱴᱟᱝ ᱠᱩᱲᱤ ᱜᱤᱫᱽᱨᱟᱹ ᱡᱚᱠᱷᱚᱱ ᱜᱮ ᱫᱟᱹᱲᱩᱣᱟᱹ ᱨᱮ ᱞᱮᱵᱮᱫᱟ, ᱩᱱᱠᱷᱟᱱ ᱜᱮ ᱱᱩᱭᱟᱜ ᱥᱩᱱᱩᱢ ᱥᱟᱥᱟᱝ ᱵᱚᱸᱜᱟᱜᱼᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱚᱡᱚᱜᱚᱜᱼᱟ ᱠᱚ, ᱱᱟᱭᱠᱮ ᱵᱚᱸᱜᱟᱭᱟ, ᱥᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱱᱚᱣᱟ ᱦᱤᱸᱥ ᱨᱮ ᱠᱚ ᱵᱚᱸᱜᱟ ᱵᱩᱨᱩᱭᱟ᱾ ᱢᱟᱨᱟᱝ ᱵᱩᱨᱩ ᱦᱩᱸᱥ ᱨᱮ ᱡᱟᱶᱟᱭ ᱢᱮᱱᱟᱭᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ, ᱫᱷᱚᱨᱚᱢ ᱨᱩᱯ ᱨᱮ ᱞᱩᱝᱛᱤᱡ ᱢᱮᱱᱟᱭᱟ, ᱟᱨ ᱢᱚᱬᱮ ᱠᱚ ᱛᱩᱨᱩᱭ ᱠᱚ ᱨᱩᱯ ᱨᱮ ᱟᱹᱛᱩ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱡᱮ ᱢᱚᱬᱮ ᱦᱚᱲ ᱱᱩᱠᱩ ᱢᱮᱱᱟᱜ ᱠᱚᱣᱟ᱾ ᱱᱩᱠᱩ ᱱᱚᱣᱟ ᱥᱩᱱᱩᱢ ᱥᱟᱥᱟᱝ ᱯᱳᱭᱞᱳ ᱟᱠᱚ ᱠᱚ ᱩᱱᱠᱩ ᱚᱡᱚᱜᱟᱠᱚ, ᱟᱨ ᱚᱱᱟ ᱚᱡᱚᱜ ᱠᱟᱛᱮ ᱦᱚᱲ ᱠᱚ ᱟᱲᱟᱜ ᱞᱮᱠᱷᱟᱱ ᱛᱚᱵᱮ ᱮᱱᱟᱝ ᱩᱱᱤ ᱵᱟᱹᱦᱩ ᱥᱮ ᱡᱟᱶᱟᱭ ᱚᱡᱚᱜ ᱦᱩᱭᱩᱜᱼᱟ᱾ ᱟᱫᱚ ᱱᱚᱜᱼᱚᱭ ᱱᱚᱝᱠᱟᱱᱟᱜ ᱡᱟᱦᱟᱸ ᱟᱡᱛᱮ ᱠᱩᱲᱤ ᱜᱤᱫᱽᱨᱟᱹ ᱚᱱᱟ ᱫᱟᱹᱣᱲᱟᱹᱭ ᱯᱟᱨᱚᱢ ᱠᱮᱫ ᱠᱷᱟᱱ ᱫᱚ ᱚᱱᱟ ᱫᱟᱹᱣᱲᱟᱹ ᱵᱟᱭ ᱧᱟᱢᱟ᱾ ᱠᱟᱨᱚᱱ ᱡᱚᱠᱷᱚᱱ ᱚᱱᱟ ᱥᱟᱡᱽ ᱠᱟᱛᱮ ᱱᱚᱝᱠᱟᱱᱟᱜ ᱠᱟᱹᱢᱤ ᱦᱚᱨᱟ ᱛᱟᱞᱟᱛᱮ, ᱱᱮᱢᱟᱪᱟᱨ ᱛᱟᱞᱟᱛᱮ, ᱪᱩᱢᱟᱹᱲᱟ ᱛᱟᱞᱟᱛᱮ, ᱟᱹᱪᱩᱨ ᱵᱤᱦᱩᱨ ᱛᱟᱞᱟᱛᱮ ᱱᱩᱭ ᱡᱚᱠᱷᱚᱱ ᱚᱡᱚᱜ ᱦᱩᱭᱩᱜ ᱠᱟᱱᱟ, ᱚᱱᱟ ᱟᱹᱭᱫᱟᱹᱨ ᱩᱱᱤ ᱧᱟᱢ ᱮᱫᱟᱭ᱾ ᱱᱩᱠᱩ ᱟᱹᱛᱩ ᱢᱚᱬᱮ ᱦᱚᱲ ᱛᱮ ᱩᱱᱠᱩ ᱠᱚ ᱚᱱᱟ ᱫᱟᱹᱲᱩᱣᱟᱹ ᱤᱭᱟᱹ ᱨᱮᱱᱟᱜ, ᱞᱮᱵᱮᱫ ᱨᱮᱱᱟᱜ ᱟᱹᱭᱫᱟᱹᱨ ᱠᱚ ᱮᱢᱟᱭ ᱠᱟᱱᱟ᱾ ᱩᱱᱤ ᱚᱱᱟ ᱡᱚᱦᱟᱨ ᱠᱚ ᱰᱚᱵᱚᱜ ᱠᱟᱛᱮ, ᱡᱚᱦᱟᱨ ᱠᱟᱛᱮ, ᱥᱮ ᱢᱤᱫ ᱫᱷᱟᱣ ᱛᱮ ᱵᱟᱭ ᱫᱮᱡᱚᱜᱼᱟ᱾ ᱡᱟᱸᱜᱟ ᱯᱳᱭᱞᱳᱭ ᱛᱩᱞᱟ ᱵᱟᱨ ᱫᱷᱟᱣ, ᱟᱨ ᱯᱮ ᱫᱷᱟᱣ ᱨᱮᱫᱚ ᱛᱩᱞ ᱫᱮᱡ ᱠᱟᱛᱮ ᱫᱮᱡᱚᱜᱼᱟᱭ᱾ ᱱᱚᱜᱼᱚᱭ ᱡᱮ ᱱᱚᱝᱠᱟᱱᱟᱜ ᱵᱚᱸᱜᱟ ᱥᱟᱯᱟᱵ ᱡᱟᱦᱟᱸ ᱡᱤᱱᱤᱥ ᱠᱟᱱᱟ, ᱱᱩᱭ ᱫᱚ ᱟᱡᱛᱮ ᱛᱟᱲᱟᱢ ᱯᱟᱨᱚᱢ ᱞᱮᱱᱠᱷᱟᱱ ᱚᱱᱟ ᱵᱟᱭ ᱧᱟᱢᱟ᱾ ᱟᱨ ᱪᱮᱫ ᱵᱟᱭ ᱧᱟᱢᱟ, ᱪᱮᱫ ᱪᱮᱫ ᱟᱫᱚᱜ ᱛᱟᱭᱟ? ᱩᱱᱤ ᱡᱟᱦᱟᱸᱭ ᱵᱟᱨᱮᱛ ᱛᱮᱫ ᱠᱟᱱ ᱫᱚᱭ, ᱟᱡ ᱫᱟᱫᱟ ᱠᱟᱱ ᱫᱚᱭ, ᱱᱩᱭᱟᱜ ᱡᱟᱦᱟᱸ ᱥᱟᱞᱟ ᱫᱟᱹᱲᱦᱤ, ᱡᱟᱦᱟᱸᱛᱮ ᱫᱟᱹᱲᱦᱤ, ᱡᱟᱶᱟᱭ ᱯᱳᱭᱞᱳ ᱩᱱᱤ ᱫᱟᱹᱲᱦᱤᱭᱟ, ᱩᱱᱤᱠᱤᱱ ᱥᱚᱸᱜᱮ ᱥᱟᱫᱚᱢ ᱪᱮᱛᱟᱱ ᱨᱮᱠᱤᱱ ᱪᱟᱯᱟᱞᱚᱜᱼᱟ ᱠᱤᱱ, ᱛᱚᱵᱮᱱᱟ ᱩᱱᱤ ᱦᱚᱨᱮ ᱟᱲᱟᱜᱟ, ᱢᱟᱱᱮ ᱩᱱᱤ ᱢᱟᱹᱱᱮ ᱦᱩᱭᱩᱜᱼᱟ᱾ ᱟᱫᱚ ᱡᱮᱦᱮᱛᱩ ᱩᱱᱤ ᱟᱡ ᱫᱟᱫᱟ ᱛᱮ ᱚᱲᱟᱜ ᱥᱚᱝᱥᱟᱨ ᱥᱮ ᱟᱡ ᱢᱤᱥᱨᱟ ᱛᱮ ᱵᱟᱭ ᱟᱜᱚᱞ ᱫᱚᱦᱚ ᱫᱟᱲᱮ ᱠᱟᱭᱫᱮᱭᱟ, ᱥᱮ ᱵᱟᱭ ᱟᱴᱚᱠ ᱫᱚᱦᱚ ᱠᱟᱫᱟ, ᱟᱡᱛᱮ ᱜᱟᱱᱟᱰᱤ ᱛᱟᱲᱟᱢ ᱯᱟᱨᱚᱢ ᱠᱟᱛᱮ ᱥᱮᱱ ᱮᱱᱟᱭ, ᱚᱱᱟ ᱠᱷᱟᱹᱛᱤᱨ ᱛᱮ ᱩᱱᱤ ᱫᱚ ᱚᱱᱟ ᱯᱟᱣᱱᱟ ᱫᱚ ᱵᱟᱝ ᱛᱟᱦᱮᱱ ᱛᱟᱭᱟ, ᱢᱟᱱᱮ ᱚᱲᱟᱜ ᱵᱟᱭ ᱟᱜᱚᱞ ᱫᱚᱦᱚ ᱠᱟᱫᱟ᱾ ᱟᱨ ᱩᱱᱤ ᱡᱟᱦᱟᱸᱭ ᱵᱟᱨᱮ ᱤᱛᱟᱹᱫ ᱮᱢᱚᱜ ᱨᱮᱱᱟᱜ ᱠᱟᱛᱷᱟ, ᱵᱟᱨᱮ ᱛᱮᱫ, ᱚᱱᱟ ᱦᱚᱸ ᱵᱟᱭ ᱧᱟᱢᱟ᱾ ᱛᱟᱨ ᱠᱟᱨᱚᱱ ᱦᱩᱭᱩᱜ ᱠᱟᱱᱟ, ᱵᱟᱨᱮ ᱛᱮᱫ ᱡᱟᱦᱟᱸ, ᱥᱮ ᱫᱟᱫᱟ ᱛᱮᱫ, ᱠᱩᱲᱤ ᱨᱮᱱ ᱫᱟᱫᱟ ᱛᱮᱫ, ᱡᱟᱦᱟᱸ ᱵᱟᱨᱮ ᱛᱮᱫ ᱡᱟᱦᱟᱸ ᱚᱲᱟᱜ ᱟᱜᱚᱞ ᱫᱚᱦᱚ ᱠᱟᱛᱮ ᱱᱩᱭᱮ ᱫᱚᱦᱚ ᱨᱮᱱᱟᱜ ᱠᱟᱛᱷᱟ ᱛᱟᱦᱮᱸ ᱠᱟᱱᱟ, ᱚᱱᱟ ᱵᱟᱭ ᱧᱟᱢᱟ᱾ ᱟᱨ ᱪᱮᱫ ᱵᱟᱭ ᱧᱟᱢᱟ? ᱚᱲᱟᱜ ᱟᱹᱛᱩ ᱨᱮᱱ ᱡᱟᱦᱟᱸᱭ, ᱠᱩᱲᱤ ᱟᱹᱛᱩ ᱨᱮᱱ ᱡᱟᱦᱟᱸᱭ ᱡᱚᱜᱽ ᱢᱟᱹᱡᱷᱤ ᱢᱮᱱᱟᱭ ᱫᱚ, ᱱᱩᱭ ᱡᱚᱜᱽ ᱢᱟᱹᱡᱷᱤ ᱥᱤᱨᱯᱟᱹ ᱵᱟᱭ ᱧᱟᱢᱟ᱾ ᱠᱟᱨᱚᱱ ᱡᱚᱜᱽ ᱢᱟᱹᱡᱷᱤᱭᱟᱜ ᱠᱟᱛᱷᱟ ᱦᱩᱭᱩᱜ ᱠᱟᱱᱟ ᱡᱮ ᱟᱭᱟᱜ ᱡᱟᱦᱟᱸ ᱱᱚᱣᱟ ᱟᱹᱛᱩ ᱰᱤ ᱵᱟᱲᱜᱮ, ᱡᱟᱦᱟᱸ ᱫᱚ ᱟᱭᱟᱜ ᱫᱚ ᱵᱟᱦᱟ ᱵᱟᱜᱟᱱ ᱞᱮᱠᱟᱭ ᱥᱟᱡᱟᱣ ᱫᱚᱦᱚ ᱟᱠᱟᱫ ᱫᱚ, ᱟᱵᱚ ᱫᱚ ᱵᱟᱹᱦᱩ ᱪᱤᱭᱟᱹ ᱫᱚ ᱵᱟᱦᱟ ᱪᱤᱭᱟᱹ ᱵᱚᱱ ᱞᱟᱹᱭᱟ, ᱡᱮ ᱚᱱᱟ ᱯᱷᱟᱞᱱᱟ ᱟᱹᱛᱩ ᱛᱮ ᱤᱧ ᱫᱚ, ᱟᱞᱮ ᱫᱚ ᱵᱟᱦᱟ ᱪᱤᱭᱟᱹ ᱞᱮ ᱦᱮᱡ ᱟᱠᱟᱱᱟ᱾ ᱛᱚ ᱪᱮᱫ ᱵᱟᱦᱟ ᱪᱤᱭᱟᱹ ᱯᱮ ᱦᱮᱡ ᱠᱟᱱᱟ? ᱡᱮ ᱥᱟᱥᱟᱝ ᱵᱟᱦᱟ᱾ ᱛᱚ ᱱᱚᱣᱟ ᱟᱯᱟᱞᱮᱫ ᱛᱮ ᱱᱚᱝᱠᱟ ᱠᱟᱛᱷᱟ ᱠᱚ ᱞᱟᱹᱭᱟ, ᱛᱟᱨ ᱱᱩᱭ ᱡᱚᱜᱽ ᱢᱟᱹᱡᱷᱤ ᱱᱚᱣᱟ ᱵᱟᱜᱟᱱ ᱥᱮ ᱟᱜᱚᱞ ᱫᱚᱦᱚ ᱟᱠᱟᱫ ᱠᱷᱟᱹᱛᱤᱨ ᱛᱮ ᱱᱩᱭ ᱯᱳᱭᱞᱳ ᱚᱱᱟ ᱥᱤᱸᱫᱽᱨᱟᱹ ᱫᱟᱱ ᱨᱮ ᱟᱡ ᱫᱟᱹᱲᱦᱤ ᱮᱢᱟᱭ ᱦᱩᱭᱩᱜᱼᱟ᱾ ᱩᱱᱤ ᱵᱟᱝ ᱫᱟᱹᱲᱦᱤ ᱞᱮᱠᱷᱟᱱ ᱫᱚ, ᱡᱚᱜᱽ ᱢᱟᱹᱡᱷᱤ ᱥᱤᱨᱯᱟᱹ ᱵᱟᱝ ᱮᱢᱟᱭ ᱠᱷᱟᱱ ᱫᱚ, ᱵᱟᱜᱟᱱ ᱠᱷᱚᱱᱮ ᱪᱟᱞᱟᱣ ᱯᱟᱨᱚᱢ ᱟᱠᱟᱱᱟ, ᱛᱟᱦᱞᱮ ᱠᱷᱟᱱ ᱫᱚ ᱩᱱᱤ ᱫᱚ ᱱᱚᱣᱟ ᱩᱱᱤ ᱵᱟᱭ ᱧᱟᱢᱟ᱾ ᱛᱚ ᱱᱤᱝᱠᱟᱹ ᱟᱹᱰᱤ ᱜᱟᱱ ᱜᱮ ᱵᱟᱹᱦᱩ ᱠᱩᱲᱤᱭᱟᱜ ᱡᱟᱦᱟᱸ ᱡᱤᱱᱤᱥ ᱦᱩᱭᱩᱜ ᱫᱚ ᱵᱟᱭ ᱧᱟᱢᱟ᱾ ᱛᱟᱦᱞᱮ ᱱᱩᱭᱟᱜ ᱵᱟᱯᱞᱟ ᱪᱮᱫ ᱞᱮᱠᱟ ᱦᱩᱭᱩᱜᱼᱟ? ᱱᱩᱭᱟᱜ ᱵᱟᱯᱞᱟ ᱫᱚ ᱵᱟᱦᱟ ᱥᱟᱶ ᱦᱩᱭᱩᱜᱼᱟ᱾ ᱥᱟᱫᱚᱢ ᱫᱟᱹᱲᱩ ᱢᱟ ᱵᱟᱹᱠᱤᱱ ᱧᱟᱢ ᱠᱮᱫ ᱠᱤᱱ, ᱠᱚᱲᱟ ᱚᱲᱟᱜ ᱨᱮᱜᱮ ᱦᱩᱭᱩᱜᱼᱟ᱾ ᱠᱩᱲᱤ ᱚᱲᱟᱜ ᱨᱮ ᱥᱩᱱᱩᱢ ᱥᱟᱥᱟᱝ ᱵᱚᱸᱜᱟ ᱵᱟᱝ ᱵᱚᱸᱜᱟᱜᱼᱟ᱾ ᱛᱟᱨ ᱠᱟᱨᱚᱱ ᱦᱩᱭᱩᱜ ᱠᱟᱱᱟ, ᱠᱩᱲᱤ ᱚᱲᱟᱜ ᱨᱮᱢᱟ ᱩᱱᱤ ᱵᱟᱹᱦᱩ ᱠᱩᱲᱤ ᱢᱟ ᱵᱟᱹᱱᱩᱭ ᱜᱮ, ᱛᱟᱦᱞᱮ ᱩᱱᱤ ᱢᱟ ᱥᱮᱱ ᱪᱟᱵᱟ ᱟᱠᱟᱱᱟ ᱦᱟᱺᱰᱤ ᱜᱮ᱾ ᱛᱟᱦᱞᱮ ᱱᱚᱣᱟ ᱵᱟᱯᱞᱟ ᱚᱸᱰᱮ ᱟᱠᱚᱣᱟᱜ ᱩᱱᱤ ᱡᱮ ᱠᱚᱲᱟ ᱚᱲᱟᱜ ᱨᱮ ᱥᱩᱱᱩᱢ ᱥᱟᱥᱟᱝ ᱵᱚᱸᱜᱟᱜᱼᱟ, ᱠᱚᱲᱟ ᱠᱚ ᱥᱩᱱᱩᱢ ᱥᱟᱥᱟᱝ ᱠᱚ ᱚᱡᱚᱜᱮᱭᱟ᱾ ᱱᱚᱣᱟ ᱚᱡᱚᱜ ᱠᱟᱛᱮ ᱩᱱᱤᱭᱟᱜ ᱤᱛᱟᱹ ᱥᱟᱛᱟᱨᱤᱡ ᱥᱟᱥᱟᱝ ᱚᱸᱰᱮ ᱠᱩᱲᱤ ᱠᱚ ᱦᱟᱱᱠᱩ ᱡᱟᱦᱟᱸ ᱴᱷᱮᱱ ᱥᱮᱱ ᱟᱠᱟᱱ ᱫᱚ, ᱩᱱᱤ ᱜᱮ ᱟᱨ ᱢᱤᱫᱴᱟᱝ ᱚᱲᱟᱜ ᱨᱮ ᱥᱮ ᱟᱨ ᱨᱟᱪᱟ ᱢᱤᱫ ᱫᱷᱟᱨᱮ ᱥᱮ ᱟᱨ ᱢᱤᱫᱴᱟᱝ ᱟᱠᱚᱣᱟᱜ ᱚᱱᱠᱟ ᱚᱲᱟᱜ ᱢᱮᱱᱟᱜ ᱠᱷᱟᱱ ᱚᱸᱰᱮ ᱠᱚ ᱚᱡᱚᱜᱮᱭᱟ᱾ ᱱᱚᱣᱟ ᱨᱮᱱᱟᱜ ᱥᱟᱹᱦᱤ ᱡᱩᱦᱤ ᱨᱮ ᱡᱚᱜᱽ ᱢᱟᱹᱡᱷᱤ ᱵᱩᱲᱦᱤ ᱡᱟᱦᱟᱸ ᱢᱮᱱᱟᱭ ᱫᱚ ᱚᱱᱟ ᱟᱹᱛᱩ ᱨᱮᱱ, ᱩᱱᱤ ᱛᱟᱞᱟᱛᱮ ᱱᱚᱣᱟ ᱠᱟᱹᱢᱤ ᱦᱚᱨᱟ ᱥᱟᱹᱛᱚᱜᱼᱟ᱾ ᱛᱟᱦᱞᱮ ᱚᱸᱰᱮ ᱠᱟᱛᱮ ᱱᱩᱠᱤᱱᱟᱜ ᱥᱟᱢᱰᱟ ᱵᱟᱝ ᱛᱚᱞᱚᱜᱚᱜᱼᱟ, ᱫᱟᱜ ᱵᱟᱯᱞᱟ ᱵᱟᱝ ᱦᱩᱭᱩᱜᱼᱟ᱾ ᱛᱟᱦᱞᱮ ᱚᱱᱮ ᱱᱚᱣᱟ ᱛᱳᱢᱟᱨ ᱛᱟᱞᱟ ᱨᱟᱪᱟ ᱨᱮ ᱥᱟᱨᱡᱚᱢ ᱥᱟᱠᱟᱢ ᱨᱮ ᱛᱤᱸᱜᱩ ᱠᱟᱛᱮ ᱵᱟᱯᱞᱟ ᱦᱩᱭᱩᱜᱼᱟ, ᱢᱟᱱᱮ ᱵᱟᱦᱟ ᱥᱟᱦᱟ ᱦᱩᱭᱩᱜᱼᱟ᱾ ᱩᱱᱤ ᱫᱚ ᱠᱚᱲᱟ, ᱥᱟᱨᱡᱚᱢ ᱥᱟᱠᱟᱢ ᱫᱚ ᱱᱚᱣᱟ ᱦᱚᱸ ᱠᱟᱱᱟ, ᱴᱷᱟᱹᱠᱩᱨᱟᱜ ᱛᱤ ᱠᱟᱱᱟ᱾ ᱥᱤᱥᱤᱨᱡᱟᱹᱣᱤᱡ ᱴᱷᱟᱹᱠᱩᱨ ᱥᱟᱨᱡᱚᱢ ᱫᱟᱨᱮ ᱨᱩᱯ ᱨᱮ ᱢᱮᱱᱟᱭᱟ, ᱩᱱᱤᱭᱟᱜ ᱥᱟᱠᱟᱢ ᱢᱟᱱᱮ ᱩᱱᱤᱭᱟᱜ ᱛᱤ ᱠᱟᱱᱟ᱾ ᱱᱚᱣᱟ ᱯᱟᱛᱲᱟ ᱨᱮ ᱠᱩᱲᱤ ᱫᱚ ᱱᱚᱣᱟ ᱯᱚᱥᱪᱤᱢ ᱥᱮᱫ ᱠᱚ ᱥᱟᱢᱟᱝ ᱦᱚᱪᱚᱭᱟ ᱟᱨ ᱠᱚᱲᱟ ᱫᱚ ᱯᱩᱵ ᱥᱮᱫ ᱮ ᱥᱟᱢᱟᱝᱟ᱾ ᱯᱩᱵ ᱫᱤᱥᱚᱢ ᱨᱮ ᱩᱱᱤ ᱚᱱᱟ ᱥᱤᱸᱫᱩᱨᱮ ᱪᱟᱞᱟ᱾ ᱠᱚᱲᱟ ᱱᱟᱯᱟᱛ ᱛᱮ ᱡᱚᱡᱚᱢ ᱫᱷᱟᱨᱮ ᱠᱷᱚᱱᱟᱜ ᱥᱩᱱᱩᱢ ᱥᱤᱸᱫᱩᱨ ᱥᱟᱠᱟᱢᱮ ᱮᱢᱟᱭᱟ᱾ ᱚᱱᱟ ᱩᱱᱤ ᱤᱛᱩᱫᱮᱭᱟ᱾ ᱤᱛᱩᱫ ᱞᱮᱠᱷᱟᱱ ᱜᱮ ᱩᱱᱤ ᱡᱚᱜᱽ ᱢᱟᱹᱡᱷᱤ ᱵᱩᱰᱷᱤ ᱟᱫᱚ ᱩᱱᱤ ᱠᱚᱲᱟ ᱞᱮᱸᱜᱟ ᱛᱤ ᱫᱷᱟᱨᱮ ᱨᱮ ᱟᱹᱜᱩ ᱠᱟᱛᱮ ᱱᱚᱰᱮ ᱥᱟᱠᱟᱢ ᱟᱨᱚ ᱠᱚ ᱟᱴᱮᱫᱟ ᱯᱟᱛᱲᱟ ᱪᱮᱛᱟᱱ ᱨᱮ, ᱟᱨ ᱯᱩᱵ ᱥᱮᱫ ᱥᱟᱢᱟᱝ ᱠᱟᱛᱮ ᱠᱚ ᱛᱤᱸᱜᱩ ᱠᱤᱱᱟ᱾ ᱟᱫᱚ ᱩᱱᱤ ᱠᱚᱲᱟ ᱨᱮ ᱮᱸᱜᱟᱛ ᱛᱮᱫ ᱯᱟᱹᱨᱪᱟᱹᱣ ᱠᱟᱛᱮ ᱚᱲᱟᱜ ᱮ ᱵᱟᱭ ᱠᱮᱫᱟ᱾ ᱮᱱᱦᱤᱞᱳᱜ ᱚᱲᱟᱜ ᱵᱟᱭ ᱯᱚᱨᱮ ᱩᱱᱠᱩ ᱠᱩᱲᱤ ᱛᱚᱨᱚᱯ ᱨᱮᱱ ᱡᱟᱦᱟᱸᱭ ᱠᱚ ᱦᱮᱡ ᱟᱠᱟᱱᱟ, ᱱᱩᱠᱩ ᱯᱟᱸᱡᱟ ᱠᱚ ᱴᱷᱮᱥᱟᱣ ᱠᱚ ᱦᱮᱡ ᱞᱮᱱ ᱫᱚ, ᱦᱮᱡ ᱠᱟᱛᱮ ᱱᱩᱠᱩ ᱠᱚ ᱰᱟᱞᱟ ᱪᱟᱣᱞᱮ ᱵᱟᱭᱫᱟ ᱢᱮᱨᱚᱢ ᱠᱚ ᱧᱟᱢᱟ᱾ ᱮᱛᱚᱦᱚᱵ ᱨᱮᱜᱮ ᱱᱩᱠᱩ ᱚᱱᱟ ᱫᱚ ᱢᱮᱱᱟᱜ ᱛᱟᱠᱚᱣᱟ, ᱵᱟᱭᱫᱟ ᱢᱮᱨᱚᱢ ᱰᱟᱞᱟ ᱪᱟᱣᱞᱮ ᱮᱢ ᱠᱟᱛᱮ ᱱᱩᱠᱩ ᱥᱤᱸᱫᱽᱨᱟᱹ ᱫᱟᱱ ᱠᱚ ᱧᱮᱞ ᱛᱚᱨᱟᱭᱟ᱾ ᱡᱚᱠᱷᱚᱱ ᱠᱩᱲᱤ ᱛᱚᱨᱚᱯ ᱨᱮᱱ ᱡᱚᱠᱷᱚᱱ ᱢᱟᱭᱟᱢ ᱯᱟᱸᱡᱟ ᱠᱚ ᱦᱤᱡᱩᱜᱼᱟ ᱥᱮ ᱡᱟᱨᱜᱮ ᱯᱟᱸᱡᱟ ᱠᱚ ᱦᱤᱡᱩᱜᱼᱟ, ᱧᱟᱢ ᱜᱚᱴᱟ ᱦᱚᱴᱚ ᱠᱟᱭᱟ ᱠᱚ, ᱛᱟᱦᱚᱞᱮ ᱠᱷᱟᱱ ᱠᱚᱲᱟ ᱛᱚᱨᱚᱯ ᱨᱮᱱ ᱢᱟᱹᱡᱷᱤ ᱦᱟᱲᱟᱢ ᱠᱚ ᱢᱮᱱ ᱦᱚᱴᱚ ᱟᱭᱟ ᱡᱮ, "ᱤᱧ ᱫᱚ ᱩᱢᱩᱠ ᱫᱤᱱᱤᱧ ᱦᱤᱡᱩᱜᱼᱟ, ᱱᱚᱣᱟ ᱤᱧᱟᱹᱜ ᱯᱟᱣᱱᱟᱧ ᱤᱫᱤ ᱛᱤᱧᱟᱹ, ᱟᱨ ᱥᱤᱸᱫᱽᱨᱟᱹ ᱫᱟᱱ ᱦᱚᱧ ᱧᱮᱞ ᱛᱚᱨᱟᱭᱟ᱾" ᱛᱚ ᱚᱱᱟ ᱞᱮᱠᱟᱛᱮ ᱩᱱᱤ ᱚᱱᱠᱟ ᱮᱱᱦᱤᱞᱳᱜ ᱠᱚ ᱜᱚᱱᱚᱝ ᱠᱚ ᱯᱚᱱᱟ, ᱜᱚᱱᱚᱝ ᱢᱚᱫᱽᱫᱷᱮ ᱨᱮ ᱮᱸᱜᱟᱛ ᱵᱚᱸᱜᱟ ᱦᱮᱲᱮ ᱱᱚᱣᱟ ᱫᱚ ᱵᱟᱝ ᱪᱟᱵᱟᱜᱼᱟ, ᱱᱤᱭᱟᱹ ᱠᱚᱠᱚ ᱧᱟᱢᱟ᱾ ᱟᱨ ᱜᱚᱱᱚᱝ ᱛᱟᱹᱣᱲᱤ ᱵᱟᱝ ᱪᱟᱵᱟᱜᱼᱟ᱾ ᱠᱚᱲᱟ ᱛᱤᱱᱟᱹᱜ ᱴᱟᱠᱟ ᱜᱚᱱᱚᱝ ᱠᱚ ᱧᱟᱢᱟ, ᱤᱱᱟᱹ ᱠᱚ ᱦᱟᱛᱟᱣᱟ, ᱱᱩᱠᱩ ᱰᱟᱞᱟ ᱪᱟᱣᱞᱮ ᱵᱟᱭᱫᱟ ᱢᱮᱨᱚᱢ ᱠᱚ ᱦᱟᱛᱟᱣᱮᱭᱟ᱾ ᱟᱨ ᱥᱤᱸᱫᱽᱨᱟᱹ ᱫᱟᱱ ᱦᱩᱭᱱᱟ, ᱚᱱᱠᱟ ᱵᱟᱦᱟ ᱥᱟᱦᱟ ᱦᱩᱭᱱᱟ᱾ ᱟᱫᱚ ᱤᱱᱟᱹ ᱫᱚᱥᱟᱨ ᱦᱤᱞᱳᱜ ᱜᱮ ᱩᱱᱤ ᱠᱩᱲᱤ ᱛᱚᱨᱚᱯ ᱨᱮᱱ ᱡᱟᱦᱟᱸᱭ ᱵᱟᱨᱮᱛ ᱛᱟᱠᱚ, ᱱᱩᱠᱩ ᱟᱫᱚ ᱚᱸᱰᱮ ᱠᱚᱲᱟ ᱤᱫᱤ ᱠᱟᱛᱮ ᱠᱚ ᱯᱟᱹᱲᱦᱟᱹ ᱛᱟᱭᱟᱠᱚ ᱥᱮ ᱠᱩᱴᱟᱹᱢ ᱛᱟᱞᱟᱭᱟᱠᱚ, ᱵᱚᱸᱜᱟ ᱛᱟᱞᱟᱭᱟᱠᱚ, ᱡᱟᱦᱟᱸ ᱪᱟᱹᱰᱤ ᱠᱩᱴᱟᱹᱢ ᱦᱩᱭᱩᱜ ᱛᱟᱵᱚᱱ ᱫᱚ᱾ ᱟᱫᱚ ᱱᱚᱜᱼᱚ ᱱᱚᱝᱠᱟᱱ ᱦᱩᱭᱩᱜ ᱠᱟᱱ ᱛᱟᱵᱚᱱᱟ ᱟᱵᱚ ᱱᱚᱣᱟ ᱪᱮᱫ, ᱠᱚᱸᱰᱮᱞ ᱧᱟᱯᱟᱢ ᱵᱟᱯᱞᱟ ᱥᱮ ᱟᱹᱠᱤᱱ ᱛᱮ ᱦᱟᱯᱟᱛᱟᱣ ᱨᱮᱱᱟᱜ ᱱᱚᱣᱟ ᱵᱟᱦᱟ ᱥᱟᱦᱟ ᱵᱟᱯᱞᱟ ᱱᱚᱜᱼᱚ ᱱᱚᱝᱠᱟᱛᱮ ᱦᱩᱭᱩᱜ ᱛᱟᱵᱚᱱᱟ᱾ ᱮᱠᱟᱞ, ᱜᱩᱨᱩ ᱵᱟᱵᱟ, ᱚᱱᱟ ᱥᱟᱶᱛᱮ ᱦᱚᱸᱜᱼᱚᱭ ᱱᱚᱣᱟ ᱦᱚᱸ ᱵᱟᱲᱟᱭ ᱥᱟᱱᱟᱧᱟ, ᱡᱩᱫᱤ ᱩᱱᱤ ᱠᱚᱲᱟ ᱜᱤᱫᱽᱨᱟᱹ ᱩᱱᱤ ᱠᱩᱲᱤ ᱜᱤᱫᱽᱨᱟᱹ ᱟᱹᱜᱩ ᱠᱮᱫᱮᱭᱟᱭ, ᱮᱱᱠᱷᱟᱱ ᱢᱤᱫ ᱫᱤᱱ ᱜᱮ ᱦᱩᱭ ᱟᱠᱟᱱᱟᱭ, ᱮᱱᱛᱮ ᱨᱮᱦᱚᱸ ᱪᱮᱫ ᱱᱚᱝᱠᱟ ᱜᱮ ᱠᱟᱹᱢᱤ ᱦᱚᱨᱟ ᱦᱩᱭᱩᱜᱼᱟ? ᱦᱮᱸ, ᱚᱱᱠᱟ ᱜᱮ ᱦᱩᱭᱩᱜᱼᱟ᱾ ᱩᱱᱤ ᱫᱚ ᱢᱟᱱᱮ ᱢᱤᱫ ᱡᱚᱠᱷᱚᱱ ᱫᱤᱱᱮ ᱜᱮ ᱦᱩᱭᱩᱜ, ᱵᱟᱨᱥᱤᱧᱮ ᱦᱩᱭᱩᱜ, ᱢᱟᱱᱮ ᱜᱟᱱᱟᱰᱤ ᱯᱟᱨᱚᱢ ᱟᱠᱟᱫᱟᱭ, ᱢᱟᱱᱮ ᱱᱚᱝᱠᱟ ᱜᱮ ᱠᱟᱹᱢᱤ ᱦᱚᱨᱟ ᱫᱚ ᱦᱩᱭᱩᱜᱼᱟ᱾ ᱦᱮᱸ, ᱠᱟᱛᱷᱟ ᱦᱩᱭᱩᱜ ᱠᱟᱱᱟ, ᱡᱩᱫᱤ ᱱᱩᱠᱩ ᱠᱚᱲᱟ ᱠᱩᱲᱤ ᱛᱚᱨᱚᱯ ᱨᱮᱱ ᱜᱮ ᱵᱩᱡᱽ ᱠᱮᱫᱟ ᱠᱚ ᱥᱮ ᱥᱚᱸᱜᱮ ᱥᱚᱸᱜᱮ ᱛᱮᱠᱚ ᱵᱷᱤᱱᱟᱹ ᱞᱮᱠᱤᱱ ᱠᱷᱟᱱ, ᱡᱩᱫᱤ ᱧᱤᱫᱟᱹ ᱵᱟᱹᱠᱤᱱ ᱟᱸᱜᱟᱭ ᱠᱷᱟᱱ ᱥᱮ ᱟᱹᱠᱤᱱ ᱛᱤᱨᱤ ᱡᱩᱨᱤ ᱨᱮᱱᱟᱜ ᱨᱮ ᱵᱟᱹᱠᱤᱱ ᱜᱟᱯᱟᱱᱚᱜ ᱠᱷᱟᱱ, ᱱᱤᱝᱠᱟᱹᱱ ᱚᱵᱚᱥᱛᱷᱟ ᱨᱮ ᱦᱚᱨ ᱨᱮᱠᱚ ᱧᱟᱢ ᱠᱮᱫᱟ, ᱚᱪᱚᱜ ᱪᱷᱟᱲᱟᱣ ᱠᱟᱛᱮ ᱠᱟᱛᱷᱟ ᱵᱟᱨᱛᱟ ᱠᱟᱛᱮ ᱠᱚ ᱵᱟᱯᱞᱟ ᱠᱮᱫ ᱠᱤᱱᱟ, ᱛᱟᱦᱚᱞᱮ ᱠᱷᱟᱱ ᱫᱚ ᱚᱱᱟ ᱫᱚ ᱟᱫᱚ ᱡᱟᱨᱜᱮ ᱯᱟᱸᱡᱟ ᱠᱚᱫᱚ ᱥᱮ ᱱᱚᱝᱠᱟ ᱵᱟᱦᱟ ᱥᱟᱶ ᱵᱟᱯᱞᱟ ᱫᱚ ᱵᱟᱝ ᱦᱩᱭᱩᱜᱼᱟ᱾ ᱢᱮᱱᱠᱷᱟᱱ ᱠᱩᱲᱤ ᱜᱤᱫᱽᱨᱟᱹ ᱡᱚᱠᱷᱚᱱ ᱜᱮ ᱟᱡ ᱛᱤᱨᱤ ᱡᱩᱨᱤ ᱨᱮ ᱜᱟᱯᱟᱱ ᱮᱱᱟ ᱠᱤᱱ, ᱥᱮ ᱛᱟᱨ ᱢᱟᱱᱮ ᱜᱟᱱᱟᱰᱤ ᱛᱟᱞᱟᱢ ᱯᱟᱨᱚᱢ ᱠᱟᱫᱟᱭ, ᱛᱟᱦᱚᱞᱮ ᱠᱷᱟᱱ ᱚᱸᱰᱮ ᱫᱚ ᱟᱫᱚ ᱱᱚᱜᱼᱚ ᱱᱚᱝᱠᱟ ᱩᱱᱤᱭᱟᱜ ᱱᱚᱣᱟ ᱠᱟᱹᱢᱤ ᱫᱚ ᱵᱟᱭ ᱡᱩᱛᱩᱜᱼᱟ, ᱱᱚᱣᱟ ᱫᱚ ᱯᱟᱯ ᱠᱟᱹᱢᱤ ᱠᱟᱱᱟ᱾ ᱠᱟᱨᱚᱱ ᱱᱩᱭ ᱢᱤᱫᱴᱟᱝ ᱛᱚ ᱰᱟᱺᱜᱩᱣᱟᱹ ᱟᱫᱚ ᱵᱟᱹᱱᱩᱭᱟ᱾ ᱰᱟᱺᱜᱩᱣᱟᱹ ᱢᱟ ᱪᱮᱛᱟᱱ ᱰᱟᱺᱜᱩᱣᱟᱹ ᱢᱮᱱᱟᱭ, ᱦᱚᱲ ᱠᱚ ᱞᱟᱹᱭᱟ ᱡᱮ ᱰᱟᱺᱜᱩᱣᱟᱹ ᱜᱮᱭᱟ, ᱰᱟᱺᱜᱩᱣᱟᱹ ᱫᱚ ᱟᱥᱚᱞ ᱵᱟᱭ ᱰᱟᱺᱜᱩᱣᱟ᱾ ᱠᱟᱨᱚᱱ ᱱᱩᱭ ᱡᱚᱠᱷᱚᱱ ᱱᱚᱣᱟ ᱟᱹᱠᱤᱱᱟᱜ ᱱᱚᱝᱠᱟ ᱛᱤᱨᱤ ᱡᱩᱨᱤ ᱨᱮᱱᱟᱜ ᱥᱟᱹᱜᱟᱹᱭ ᱨᱮ ᱥᱟᱹᱜᱟᱹᱭ ᱛᱚᱞ ᱠᱮᱫ ᱠᱷᱟᱱ ᱜᱮ ᱱᱩᱭ ᱫᱚ ᱰᱟᱺᱜᱩᱣᱟᱹ ᱦᱤᱸᱥ ᱨᱮᱫᱚ ᱟᱫᱚ ᱵᱟᱹᱱᱩᱭᱟ᱾ ᱱᱩᱭ ᱫᱚ ᱛᱟᱦᱚᱞᱮ ᱠᱷᱟᱱ ᱫᱚ ᱢᱤᱫ ᱫᱤᱱ ᱦᱩᱭᱩᱜ, ᱵᱟᱨᱥᱤᱧ ᱦᱩᱭᱩᱜ, ᱱᱚᱣᱟ ᱫᱚ ᱥᱚᱸᱜᱮ ᱛᱮᱜᱮ ᱱᱚᱣᱟ ᱫᱚ ᱟᱫᱚ ᱢᱟᱭᱟᱢ ᱯᱟᱸᱡᱟ ᱦᱩᱭᱩᱜᱼᱟ, ᱥᱟᱸᱜᱟ ᱵᱟᱯᱞᱟ ᱨᱮ ᱦᱩᱭᱩᱜᱼᱟ᱾ ᱟᱨ ᱡᱩᱫᱤ ᱟᱡᱛᱮ ᱱᱚᱝᱠᱟ ᱢᱤᱫ ᱫᱤᱱᱮ ᱥᱮᱱ ᱟᱠᱟᱱᱟ, ᱵᱩᱡᱽ ᱟᱠᱚ ᱪᱤᱠᱟᱹᱛᱮ? ᱟᱫᱚ ᱡᱟᱭᱦᱳᱠ ᱡᱮ ᱚᱱᱟ ᱫᱚ ᱡᱩᱫᱤ ᱩᱱᱠᱩ ᱠᱚ ᱚᱱᱠᱟ ᱟᱹᱛᱩ ᱟᱹᱛᱩ ᱠᱷᱟᱱ ᱫᱚ ᱢᱤᱫ ᱥᱚᱸᱜᱮ ᱛᱮᱠᱚ ᱟᱞᱟᱜᱽ ᱠᱮᱫ ᱠᱤᱱᱟ, ᱵᱟᱠᱚ ᱜᱟᱛᱮ ᱦᱚᱪᱚᱣᱟᱫ ᱠᱤᱱᱟ, ᱛᱟᱦᱚᱞᱮ ᱦᱚᱭᱛᱳ ᱜᱟᱨᱡᱮᱱ ᱠᱟᱛᱷᱟ ᱜᱟᱞᱢᱟᱨᱟᱣ ᱠᱟᱛᱮ ᱠᱚ ᱦᱩᱭ ᱫᱟᱲᱮᱭᱟᱜᱼᱟ᱾ ᱟᱨ ᱟᱵᱚ ᱢᱮᱥᱤᱱ ᱠᱷᱮᱛᱨᱮ ᱨᱮ ᱡᱚᱠᱷᱚᱱ ᱜᱮ ᱟᱹᱠᱤᱱ ᱛᱮᱠᱤᱱ ᱦᱟᱯᱟᱛᱟᱜ ᱠᱟᱱᱟ, ᱩᱱᱠᱤᱱ ᱛᱚ ᱚᱱᱠᱟ ᱡᱮᱱᱮ ᱥᱩᱱᱮ ᱵᱟᱠᱚ ᱩᱠᱩᱜ ᱠᱟᱱᱟ, ᱩᱠᱩ ᱪᱩᱠᱩ ᱠᱤᱱ ᱠᱟᱹᱢᱤᱭᱮᱫᱟ᱾ ᱠᱟᱡᱮ ᱩᱱᱠᱩ ᱫᱚ ᱦᱟᱸᱜ ᱠᱚ ᱵᱟᱠᱚ ᱵᱩᱡᱽ ᱫᱟᱲᱮᱭᱟᱠᱤᱱᱟ ᱥᱮ ᱵᱟᱠᱚ ᱧᱟᱢ ᱠᱤᱱᱟ ᱥᱮ ᱟᱹᱰᱤ ᱫᱤᱱ ᱯᱚᱨ ᱜᱮᱠᱚ ᱯᱟᱸᱡᱟ ᱧᱟᱢ ᱠᱤᱱᱟ᱾ ᱚᱠᱚᱭ ᱟᱸᱜᱤᱨᱚᱜᱼᱟᱭ? ᱥᱚᱡᱷᱮ ᱫᱚ ᱩᱱᱤ ᱠᱚᱲᱟ ᱜᱤᱫᱽᱨᱟᱹ ᱟᱯᱟᱛ ᱦᱚᱸ ᱥᱮ ᱠᱚᱲᱟ ᱜᱤᱫᱽᱨᱟᱹ ᱨᱮᱱ ᱡᱟᱦᱟᱸᱭ ᱮᱸᱜᱟᱛ ᱢᱮᱱᱟᱭ ᱫᱚ, ᱩᱱᱤ ᱦᱚᱸ ᱥᱚᱡᱷᱮ ᱫᱚ ᱢᱤᱫᱴᱟᱝ ᱵᱟᱹᱦᱩ ᱵᱟᱭ ᱵᱚᱞᱚ ᱦᱚᱪᱚᱭᱟ ᱡᱮ, "ᱚᱠᱚᱭ ᱠᱟᱱᱟᱭ ᱱᱩᱭ ᱫᱚ? ᱟᱹᱜᱩ ᱠᱮᱫᱮ ᱫᱚᱢ?" ᱟᱫᱚ ᱚᱠᱟ ᱡᱮ ᱱᱚᱣᱟ ᱫᱚ ᱮᱱᱮ ᱤᱱᱠᱟᱹ ᱵᱮᱯᱟᱨ ᱠᱟᱱᱟ᱾ ᱢᱤᱫ ᱫᱤᱱ ᱵᱟᱨᱥᱤᱧ ᱩᱱᱤ ᱚᱸᱰᱮ ᱛᱤᱨᱤ ᱡᱩᱨᱤ ᱜᱟᱯᱟᱱ ᱞᱮᱱᱠᱷᱟᱱ ᱜᱮ ᱱᱚᱣᱟ ᱫᱚ ᱟᱫᱚ ᱟᱵᱚ ᱥᱟᱹᱜᱩᱱ ᱵᱟᱯᱞᱟ ᱨᱮᱫᱚ ᱟᱫᱚ ᱵᱟᱭ ᱦᱤᱡᱩᱜᱼᱟ᱾ ᱚᱱᱮ ᱚᱱᱠᱟ ᱛᱮ᱾ ᱮᱠᱟᱞ, ᱚᱱᱟ ᱥᱟᱹᱜᱩᱱ ᱵᱟᱯᱞᱟ ᱨᱮ ᱵᱟᱭ ᱦᱮᱡ ᱞᱮᱱᱠᱷᱟᱱ ᱜᱮ, ᱡᱟᱦᱟᱸ ᱞᱮᱠᱟ ᱜᱩᱲᱫᱟᱹᱣ ᱧᱟᱯᱟᱢ ᱵᱟᱯᱞᱟ ᱨᱮᱫᱚ ᱫᱟᱹᱣᱲᱟᱹ ᱦᱚᱸ ᱵᱟᱭ ᱧᱟᱢᱟᱭ, ᱡᱚᱜᱽ ᱢᱟᱹᱡᱷᱤ ᱵᱟᱵᱟ ᱥᱤᱨᱯᱟᱹ ᱦᱚᱸ ᱵᱟᱭ ᱧᱟᱢᱟᱭ, ᱟᱨ ᱡᱟᱦᱟᱸᱭ ᱟᱡ ᱫᱟᱫᱟ ᱢᱮᱱᱟᱜ ᱟᱠᱟᱫᱮᱭᱟ ᱥᱟᱞᱟ ᱫᱟᱲᱦᱤ ᱦᱚᱸ ᱵᱟᱭ ᱧᱟᱢᱟ᱾ ᱠᱟᱛᱷᱟ ᱵᱚᱱ ᱟᱸᱡᱚᱢ ᱠᱮᱫ ᱜᱮᱭᱟ᱾ ᱮᱱᱠᱷᱟᱱ ᱮᱠᱟᱞ ᱱᱤᱛᱚᱜ ᱡᱟᱦᱟᱸ ᱤᱫᱤ ᱠᱟᱛᱮ ᱵᱚᱱ ᱠᱟᱛᱷᱟᱜ ᱟᱵᱚᱱ, ᱟᱨᱦᱚᱸ ᱛᱟᱭᱚᱢ ᱫᱟᱨᱟᱢ ᱵᱟᱯᱞᱟ ᱨᱮᱱᱟᱜ ᱟᱨᱦᱚᱸ ᱡᱟᱦᱟᱸ ᱯᱟᱨᱴ ᱠᱚ ᱛᱟᱦᱮᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱱᱠᱷᱟᱱ ᱱᱤᱛ ᱡᱟᱦᱟᱸ ᱤᱫᱤ ᱠᱟᱛᱮ ᱤᱧ ᱠᱟᱛᱷᱟ ᱞᱟᱹᱜᱤᱫᱚᱜ ᱠᱟᱱᱟ,